ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵ ᱪᱮᱱᱮᱞ᱾ ᱟᱨ ᱛᱮᱦᱮᱧ ᱫᱚ ᱟᱹᱰᱤ ᱢᱟᱨᱟᱝ ᱵᱨᱮᱠᱤᱝ ᱱᱤᱭᱩᱡᱽ ᱠᱟᱱᱟ, ᱪᱮᱫᱟᱜ ᱥᱮ ᱛᱮᱦᱮᱧ ᱥᱤᱵᱩ ᱥᱚᱨᱮᱱ ᱱᱚᱣᱟ ᱫᱤᱥᱚᱢ, ᱱᱚᱣᱟ ᱫᱷᱩᱲᱤ ᱫᱷᱟᱹᱨᱛᱤ ᱨᱮ ᱵᱟᱹᱱᱩᱜ ᱮᱭᱟ᱾ ᱟᱹᱠᱤᱱ ᱛᱮᱦᱮᱧ ᱥᱚᱨᱚᱜᱽᱯᱩᱨᱤ ᱛᱮᱠᱤᱱ ᱢᱟᱲᱟᱝ ᱮᱱᱟ ᱟᱵᱚ ᱵᱟᱹᱜᱤ ᱦᱚᱴᱚ ᱠᱟᱛᱮ᱾ ᱡᱟᱦᱟᱸ ᱞᱮᱠᱟ ᱵᱟᱰᱟᱭᱚᱜ ᱠᱟᱱᱟ, ᱩᱱᱠᱤᱱ 19 ᱡᱩᱞᱟᱭ ᱠᱷᱚᱱ ᱮᱰᱢᱤᱴ ᱠᱤᱱ ᱛᱟᱦᱮᱸ ᱠᱟᱱᱟ᱾ ᱟᱹᱠᱤᱱᱟᱜ ᱦᱚᱲᱢᱚ ᱨᱮᱱᱟᱜ ᱯᱨᱚᱵᱞᱮᱢ ᱟᱹᱰᱤᱜᱟᱱ ᱛᱟᱦᱮᱸ ᱠᱟᱱᱟ᱾ ᱡᱟᱦᱟᱸ ᱞᱮᱠᱟ ᱵᱚᱭᱚᱥ ᱞᱮᱱᱠᱷᱟᱱ ᱡᱟᱦᱟᱸ ᱠᱚ ᱥᱚᱢᱚᱥᱥᱟ ᱠᱚ ᱛᱤᱸᱜᱩᱱᱟ, ᱚᱱᱠᱟᱱᱟᱜ ᱟᱹᱰᱤᱜᱟᱱ ᱥᱚᱢᱚᱥᱥᱟ ᱨᱮᱠᱤᱱ ᱛᱟᱦᱮᱸ ᱠᱟᱱᱟ᱾ 19 ᱡᱩᱞᱟᱭ ᱠᱷᱚᱱ ᱮᱰᱢᱤᱴ ᱠᱤᱱ ᱛᱟᱦᱮᱸ ᱠᱟᱱᱟ᱾ ᱛᱮᱦᱮᱧ ᱞᱟᱜᱽᱵᱷᱟᱜᱽ ᱥᱮᱛᱟᱜ 9 ᱵᱟᱡᱮ ᱟᱥᱯᱟᱥ ᱛᱮᱦᱮᱧ ᱟᱹᱠᱤᱱ ᱠᱤᱱ ᱵᱚᱸᱜᱟ ᱫᱤᱥᱚᱢ ᱠᱤᱱ ᱢᱟᱲᱟᱝ ᱠᱟᱱᱟ ᱟᱵᱚ ᱵᱟᱹᱜᱤ ᱦᱚᱴᱚ ᱠᱟᱛᱮ, ᱥᱟᱨ ᱜᱚᱝᱜᱟᱨᱟᱢ ᱦᱚᱥᱯᱤᱴᱟᱞ ᱫᱤᱞᱞᱤ ᱨᱮ᱾ ᱛᱚ ᱡᱟᱦᱟᱸ ᱞᱮᱠᱟ ᱵᱟᱲᱟᱭᱚᱜ ᱠᱟᱱᱟ, ᱟᱹᱠᱤᱱᱟᱜ ᱢᱩᱪᱟᱹᱫ ᱤᱪᱪᱷᱟᱹ ᱡᱟᱦᱟᱸ, ᱚᱱᱠᱟ ᱦᱤᱥᱟᱹᱵ ᱛᱮ ᱟᱹᱠᱤᱱ ᱟᱹᱛᱩ ᱫᱤᱥᱚᱢ ᱨᱮᱜᱮ ᱟᱹᱠᱤᱱᱟᱜ ᱢᱩᱪᱟᱹᱫ ᱠᱟᱹᱢᱤ ᱦᱚᱨᱟ ᱢᱮᱱᱫᱚ ᱚᱱᱛᱤᱢ ᱥᱚᱝᱥᱠᱟᱨ ᱦᱩᱭᱩᱜᱼᱟ᱾ ᱟᱨ ᱟᱹᱠᱤᱱ ᱥᱨᱚᱫᱷᱟᱧᱡᱚᱞᱤ ᱮᱢ ᱞᱟᱹᱜᱤᱫ ᱛᱮ ᱟᱵᱚᱭᱤᱡ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸᱭ ᱥᱮᱴᱮᱨ ᱟᱠᱟᱱᱟ᱾ ᱟᱨ ᱵᱟᱲᱟᱭᱚᱜ ᱠᱟᱱᱟ ᱫᱨᱚᱣᱯᱚᱫᱤ ᱢᱩᱨᱢᱩ ᱦᱚᱸᱭ ᱥᱮᱴᱮᱨᱚᱜ ᱠᱟᱱᱟ᱾ ᱚᱱᱠᱟᱜᱮ ᱟᱹᱰᱤᱜᱟᱱ ᱢᱟᱨᱟᱝ ᱢᱟᱨᱟᱝ ᱜᱟᱹᱠᱷᱩᱲᱟᱱ ᱦᱚᱲ ᱠᱚ ᱟᱡ ᱢᱩᱪᱟᱹᱫ ᱥᱨᱚᱫᱷᱟᱧᱡᱚᱞᱤ ᱮᱢ ᱞᱟᱹᱜᱤᱫ ᱠᱚ ᱥᱮᱴᱮᱨᱚᱜ ᱠᱟᱱᱟ᱾ ᱛᱚᱵᱮ ᱡᱟᱦᱟᱸ ᱵᱟᱰᱟᱭᱚᱜ ᱠᱟᱱᱟ, ᱟᱵᱚ ᱡᱟᱦᱟᱸ ᱵᱚᱱ ᱵᱟᱲᱟᱭᱟ ᱡᱮ ᱡᱷᱟᱲᱠᱷᱚᱸᱰ ᱟᱱᱫᱳᱞᱚᱱ ᱨᱤᱱᱤᱡ ᱢᱟᱨᱟᱝ ᱢᱩᱠᱷᱤᱭᱟᱹ ᱠᱟᱱᱟᱭ ᱥᱮ ᱱᱚᱣᱟ ᱡᱷᱟᱲᱠᱷᱚᱸᱰ ᱨᱟᱡᱽ ᱨᱤᱱᱤᱡ ᱡᱟᱦᱟᱸᱭ ᱚᱵᱷᱤᱵᱷᱟᱵᱚᱠ ᱢᱮᱱᱛᱮ ᱠᱚ ᱢᱮᱛᱟᱭ ᱠᱟᱱ ᱛᱟᱦᱮᱱ, ᱥᱮ JMM ᱨᱤᱱᱤᱡ ᱢᱤᱫᱴᱟᱝ ᱢᱟᱨᱟᱝ ᱯᱷᱟᱣᱩᱱᱰᱟᱨ ᱠᱟᱱᱟᱭ, ᱩᱱᱤ ᱵᱟᱨᱮᱛᱮ ᱱᱟᱥᱮᱱᱟᱜ ᱤᱧ ᱞᱟᱹᱭ ᱧᱚᱜ ᱟᱯᱮ ᱛᱟᱵᱚᱱᱟ᱾ ᱥᱤᱵᱩ ᱥᱚᱨᱮᱱ 11 ᱡᱟᱱᱩᱣᱟᱨᱤ 1944 ᱨᱮ ᱡᱟᱱᱟᱢ ᱞᱮᱱᱟ ᱠᱤᱱ ᱱᱮᱢᱨᱟ, ᱵᱤᱦᱟᱨ ᱨᱮ᱾ ᱩᱱ ᱥᱚᱢᱚᱭ ᱫᱚ ᱡᱷᱟᱲᱠᱷᱚᱸᱰ ᱫᱚ ᱵᱟᱭ ᱛᱟᱦᱮᱸ ᱠᱟᱱᱟ, ᱵᱤᱦᱟᱨ ᱟᱨ ᱡᱷᱟᱲᱠᱷᱚᱸᱰ ᱢᱤᱫ ᱛᱮ ᱛᱟᱦᱮᱸ ᱠᱟᱱ ᱛᱟᱦᱮᱸᱱ᱾ ᱛᱚ ᱱᱤᱛᱚᱜ ᱟᱹᱠᱤᱱᱟᱜ ᱞᱟᱜᱽᱵᱷᱟᱜᱽ ᱮᱡᱽ ᱦᱩᱭᱩᱜ ᱠᱟᱱᱟ 81 ᱤᱭᱟᱨᱥ ᱳᱞᱰ, ᱢᱮᱱᱫᱚ 81 ᱵᱟᱨᱚᱥ᱾ ᱛᱚ ᱟᱹᱠᱤᱱ ᱡᱟᱦᱟᱸ JMM ᱠᱤᱱ ᱜᱟᱴᱷᱤᱛ ᱞᱮᱜᱼᱟ ᱥᱮ JMM Jharkhand ᱢᱩᱠᱛᱤ ᱢᱳᱨᱪᱟ ᱡᱟᱦᱟᱸ ᱠᱤᱱ ᱜᱟᱴᱷᱤᱛ ᱞᱮᱜᱼᱟ, ᱚᱱᱟ ᱨᱤᱱ ᱯᱷᱟᱣᱩᱱᱰᱟᱨ ᱠᱟᱱᱟ ᱠᱤᱱ᱾ ᱛᱚᱵᱮ ᱯᱮ ᱦᱚᱲ ᱛᱟᱦᱮᱸ ᱠᱟᱱ ᱛᱟᱠᱚᱣᱟ ᱟᱠᱚᱣᱟᱜ ᱨᱮᱡᱤᱥᱴᱨᱮᱥᱚᱱ ᱨᱮ ᱧᱩᱛᱩᱢ᱾ 4 ᱯᱷᱮᱵᱽᱨᱩᱣᱟᱨᱤ 1973 ᱨᱮ JMM ᱫᱚᱠᱚ ᱨᱮᱡᱤᱥᱴᱨᱮᱥᱚᱱ ᱞᱮᱜᱼᱟ᱾ ᱚᱱᱟᱨᱮ ᱯᱷᱟᱣᱩᱱᱰᱟᱨ ᱞᱮᱠᱟᱛᱮ ᱧᱩᱛᱩᱢ ᱢᱮᱱᱟᱜ ᱛᱟᱠᱚᱣᱟ ᱥᱤᱵᱩ ᱥᱚᱨᱮᱱ, ᱵᱤᱱᱳᱫ ᱵᱤᱦᱟᱨᱤ ᱢᱟᱦᱟᱛᱚ, ᱮ ᱠᱮ ᱨᱟᱭ᱾ ᱟᱨ ᱡᱟᱦᱟᱸ ᱵᱚᱱ ᱵᱟᱲᱟᱭᱟ ᱟᱵᱚᱱ ᱥᱤᱵᱩ ᱥᱚᱨᱮᱱᱤᱡ ᱚᱲᱟᱜ ᱮᱨᱟ ᱛᱟᱹᱠᱤᱱ ᱧᱩᱛᱩᱢ ᱦᱩᱭᱩᱜ ᱠᱟᱱᱟ ᱨᱩᱯᱤ ᱥᱚᱨᱮᱱ, ᱟᱨ ᱜᱤᱫᱽᱨᱟᱹ ᱠᱚᱫᱚ ᱠᱚ ᱦᱩᱭᱩᱜ ᱠᱟᱱᱟ ᱫᱩᱨᱜᱟ ᱥᱚᱨᱮᱱ, ᱦᱮᱢᱚᱱᱛ ᱥᱚᱨᱮᱱ, ᱵᱚᱥᱚᱱᱛ ᱥᱚᱨᱮᱱ ᱟᱨ ᱚᱧᱡᱚᱞᱤ ᱥᱚᱨᱮᱱ᱾ ᱛᱚᱵᱮ ᱟᱵᱚ ᱵᱚᱱ ᱵᱟᱲᱟᱭ ᱟᱠᱟᱫ ᱜᱮᱭᱟ, ᱡᱚᱠᱷᱚᱱ ᱥᱤᱵᱩ ᱥᱚᱨᱮᱱᱟᱜ ᱟᱡᱟᱜ ᱦᱚᱲᱢᱚ ᱵᱟᱹᱲᱤᱡ ᱮᱱ ᱛᱟᱭᱟ, ᱩᱱᱫᱚ ᱦᱮᱢᱚᱱᱛ ᱥᱚᱨᱮᱱ ᱚᱠᱟ ᱥᱚᱢᱚᱭ ᱡᱷᱟᱲᱠᱷᱚᱸᱰ ᱨᱮ ᱛᱟᱦᱮᱱ ᱠᱟᱱᱟᱭ ᱟᱨᱮ ᱫᱟᱹᱲᱮᱫ ᱠᱟᱱ ᱛᱟᱦᱮᱱ ᱫᱤᱞᱞᱤ ᱚᱱᱟ ᱦᱚᱥᱯᱤᱴᱟᱞ ᱛᱮ, ᱚᱱᱟ ᱥᱟᱶᱛᱮ ᱟᱨᱚ JMM ᱨᱮᱱᱟᱜ ᱚᱯᱷᱤᱥ ᱨᱮᱦᱚᱸ ᱟᱹᱰᱤᱜᱟᱱ ᱠᱤᱪᱷᱩ ᱥᱟᱢᱟᱞ ᱦᱩᱭᱩᱜ ᱠᱟᱱ ᱛᱟᱭ ᱛᱟᱦᱮᱱ᱾ ᱟᱨ ᱟᱡ ᱵᱟᱵᱟ ᱱᱚᱣᱟ ᱡᱟᱦᱟᱸ ᱨᱳᱜᱽ ᱟᱡᱟᱨ ᱯᱚᱨᱮ ᱤᱱᱟᱹ ᱛᱟᱞᱟᱨᱮ ᱟᱡᱟᱜ ᱡᱟᱦᱟᱸ ᱵᱚᱱ ᱧᱮᱞ ᱠᱮᱜᱼᱟ, ᱩᱱᱤ ᱡᱮᱞ ᱦᱚᱸ ᱦᱩᱭᱮᱱ ᱛᱟᱭᱟ᱾ ᱟᱹᱰᱤᱜᱟᱱ ᱠᱤᱱᱛᱩ ᱡᱷᱮᱞᱟᱣ ᱠᱟᱜᱼᱟᱭ ᱦᱮᱢᱚᱱᱛ ᱥᱚᱨᱮᱱ ᱱᱤᱭᱟᱹ ᱞᱟᱜᱽᱵᱷᱟᱜᱽ 5-6 ᱢᱟᱥ ᱠᱤ 1 ᱥᱟᱞ ᱵᱷᱤᱛᱤᱨ ᱨᱮ᱾ ᱛᱚᱵᱮ ᱡᱟᱦᱟᱸ ᱞᱮᱠᱟ ᱵᱟᱰᱟᱭᱚᱜ ᱠᱟᱱᱟ ᱡᱮ ᱦᱮᱢᱚᱱᱛ ᱥᱚᱨᱮᱱ ᱟᱡᱤᱡ ᱦᱚᱯᱚᱱ ᱦᱤᱥᱟᱹᱵ ᱛᱮ ᱡᱟᱦᱟᱸ ᱛᱤᱱᱟᱹᱝ ᱠᱚᱨᱛᱚᱵᱵᱚ ᱠᱟᱛᱷᱟ, ᱚᱱᱟ ᱟᱹᱰᱤ ᱜᱩᱨᱩᱛᱛᱚ ᱥᱮ ᱟᱹᱰᱤ ᱵᱷᱟᱹᱜᱤ ᱛᱮ ᱱᱤᱵᱷᱟᱹᱣ ᱠᱟᱜᱼᱟᱭ᱾ ᱱᱚᱣᱟ ᱢᱤᱫᱴᱟᱝ ᱟᱹᱰᱤ ᱱᱟᱯᱟᱭᱟᱱ ᱠᱟᱛᱷᱟ ᱠᱟᱱᱟ᱾ ᱦᱚᱯᱚᱱ ᱦᱤᱥᱟᱹᱵ ᱛᱮ ᱡᱟᱦᱟᱸ ᱟᱡᱟᱜ ᱠᱚᱨᱛᱚᱵᱵᱚ, ᱚᱱᱟᱭ ᱠᱚᱨᱟᱣ ᱠᱟᱜᱼᱟ᱾ ᱟᱨ ᱛᱮᱦᱮᱧ ᱫᱤᱥᱚᱢ ᱜᱩᱨᱩ ᱢᱮᱱᱛᱮ ᱵᱚᱱ ᱵᱟᱰᱟᱭ ᱠᱟᱱᱟ ᱥᱤᱵᱩ ᱥᱚᱨᱮᱱ, ᱛᱮᱦᱮᱧ ᱵᱟᱹᱱᱩᱜ ᱮᱭᱟ, ᱚᱱᱟ ᱟᱹᱰᱤ ᱴᱩᱭᱤᱴ ᱠᱟᱛᱮ ᱵᱟᱰᱟᱭ ᱦᱚᱪᱚ ᱠᱟᱜᱼᱟᱭ ᱦᱮᱢᱚᱱᱛ ᱥᱚᱨᱮᱱ᱾ ᱟᱹᱰᱤ ᱫᱩᱠ ᱥᱮ ᱮᱠᱞᱟ ᱜᱮ ᱵᱩᱡᱷᱟᱹᱣᱮᱫᱼᱟᱭ, ᱟᱹᱰᱤ ᱠᱷᱟᱹᱞᱤ ᱠᱷᱟᱹᱞᱤ ᱜᱮ ᱵᱩᱡᱷᱟᱹᱣᱮᱫᱼᱟᱭ ᱢᱮᱱᱛᱮ ᱞᱟᱹᱭ ᱥᱚᱫᱚᱨ ᱠᱟᱜᱼᱟᱭ᱾ ᱛᱚ ᱟᱵᱚ ᱥᱤᱵᱩ ᱥᱚᱨᱮᱱ ᱵᱟᱨᱮᱛᱮ ᱡᱟᱦᱟᱸ ᱛᱤᱱᱟᱹᱝ ᱱᱟᱜ ᱤᱧ ᱵᱟᱲᱟᱭ ᱟᱠᱟᱫ, ᱚᱱᱟᱧ ᱞᱟᱹᱭ ᱟᱯᱮ ᱠᱟᱱ ᱛᱟᱵᱚᱱᱟ᱾ ᱯᱮ ᱫᱷᱟᱣ ᱪᱤᱯ ᱢᱤᱱᱤᱥᱴᱟᱨ ᱮ ᱛᱟᱦᱮᱸ ᱠᱟᱱᱟ᱾ ᱡᱷᱟᱲᱠᱷᱚᱸᱰ ᱨᱟᱡᱽ ᱟᱞᱟᱜᱽ ᱠᱟᱱᱟ 2000 ᱥᱟᱞ ᱨᱮ᱾ ᱯᱮ ᱫᱷᱟᱣ ᱪᱤᱯ ᱢᱤᱱᱤᱥᱴᱟᱨ ᱮ ᱛᱟᱦᱮᱸ ᱠᱟᱱᱟ᱾ ᱯᱷᱟᱥᱴ ᱢᱟᱛᱨᱚ 10 ᱫᱤᱱ ᱞᱟᱹᱜᱤᱫ ᱮ ᱛᱟᱦᱮᱸ ᱠᱟᱱᱟ 2005 ᱨᱮ, 2 ᱢᱟᱨᱪ ᱠᱷᱚᱱ 12 ᱢᱟᱨᱪ ᱦᱟᱹᱵᱤᱡ᱾ ᱫᱮᱱ ᱩᱥᱠᱮ ᱵᱟᱫ ᱛᱟᱦᱮᱸ ᱠᱟᱱᱟᱭ 2008 ᱠᱷᱚᱱ 2009, ᱟᱨ ᱢᱩᱪᱟᱹᱫ ᱨᱮᱫᱚᱭ ᱛᱟᱦᱮᱸ ᱠᱟᱱᱟ 2009 ᱠᱷᱚᱱ 2010 ᱥᱟᱞ᱾ ᱱᱚᱣᱟ ᱯᱮ ᱫᱷᱟᱣ ᱟᱡ ᱛᱟᱦᱮᱸ ᱠᱟᱱᱟᱭ ᱪᱤᱯ ᱢᱤᱱᱤᱥᱴᱟᱨ ᱞᱮᱠᱟᱛᱮ ᱡᱷᱟᱲᱠᱷᱚᱸᱰ ᱨᱤᱱᱤᱡ᱾ ᱟᱨ ᱫᱩᱢᱠᱟ ᱞᱳᱠᱥᱚᱵᱷᱟ ᱠᱷᱚᱱ ᱟᱡ ᱢᱮᱢᱵᱟᱨᱮ ᱛᱟᱦᱮᱸ ᱠᱟᱱᱟ, ᱡᱮᱨᱚᱠᱚᱢ 1980 ᱠᱷᱚᱱ 1984, 1989, ᱢᱮᱱᱫᱚ 1989 ᱠᱷᱚᱱ 1998, ᱤᱱᱟᱹ ᱯᱚᱨᱮ 2002 ᱠᱷᱚᱱ 2019, ᱱᱚᱣᱟ ᱦᱚᱸ ᱯᱮ ᱫᱷᱟᱣ ᱛᱟᱦᱮᱸ ᱠᱟᱱᱟ᱾ Minister for Coal in the Union Cabinet, ᱚᱱᱟ ᱦᱚᱸ ᱯᱮ ᱫᱷᱟᱣ ᱜᱮ ᱛᱟᱦᱮᱸ ᱠᱟᱱᱟᱭ᱾ ᱠᱮᱵᱤᱱᱮᱴ ᱨᱮ ᱡᱮᱨᱚᱠᱚᱢ ᱛᱟᱦᱮᱸ ᱠᱟᱱᱟᱭ 2004, 2004 ᱠᱷᱚᱱ 5, ᱟᱨ ᱛᱟᱦᱮᱸ ᱠᱟᱱᱟᱭ 2006 ᱨᱮ᱾ ᱫᱤᱞᱞᱤ ᱰᱤᱥᱴᱨᱤᱠᱴ ᱠᱳᱨᱴ ᱟᱡ 1994 ᱨᱮ ᱫᱳᱥᱤ ᱦᱚᱸᱭ ᱜᱷᱳᱥᱤᱛ ᱞᱮᱫ ᱛᱟᱦᱮᱱ, ᱚᱱᱟ ᱨᱮᱱᱟᱜ ᱡᱮᱞ ᱦᱚᱸᱭ ᱠᱷᱟᱴᱟᱣ ᱞᱮᱱ ᱛᱟᱦᱮᱱ, ᱡᱟᱦᱟᱸ ᱟᱡ ᱯᱨᱟᱭᱵᱷᱮᱴ ᱥᱮᱠᱨᱮᱴᱟᱨᱤ ᱡᱟᱦᱟᱸᱭ ᱥᱚᱥᱤᱵᱷᱩᱥᱚᱱ ᱡᱷᱟ, ᱡᱟᱦᱟᱸ ᱢᱟᱨᱰᱟᱨ ᱠᱮᱥ, ᱚᱱᱟᱨᱮ ᱟᱹᱠᱤᱱᱟᱜ ᱧᱩᱛᱩᱢ ᱨᱟᱠᱟᱵ ᱦᱮᱡ ᱞᱮᱱᱟ᱾ ᱚᱱᱠᱟ ᱦᱤᱥᱟᱹᱵ ᱛᱮ ᱟᱹᱠᱤᱱ ᱚᱱᱟ ᱡᱮᱞ ᱦᱚᱸᱠᱤᱱ ᱠᱷᱟᱸᱰᱟᱣ ᱞᱮᱫᱼᱟ, ᱡᱮᱞ ᱨᱮᱦᱚᱸ ᱠᱤᱱ ᱛᱟᱦᱮᱸ ᱠᱟᱱᱟ᱾ ᱛᱚ ᱛᱚ ᱱᱚᱜᱼᱚ ᱱᱚᱝᱠᱟ ᱟᱵᱚ ᱫᱤᱥᱚᱢ ᱜᱩᱨᱩ ᱥᱤᱵᱩ ᱥᱚᱨᱮᱱ ᱛᱮᱦᱮᱧ ᱟᱵᱚ ᱛᱟᱞᱟᱨᱮ ᱵᱟᱹᱱᱩᱜ ᱮᱭᱟ᱾ JMM ᱨᱮᱱ ᱥᱟᱱᱟᱢ ᱠᱟᱨᱭᱚᱠᱚᱨᱛᱟ ᱛᱮᱦᱮᱧ ᱟᱹᱰᱤ ᱫᱩᱠ ᱨᱮ ᱡᱟᱞᱟ ᱨᱮ ᱢᱮᱱᱟᱜ ᱠᱚᱣᱟ᱾ ᱚᱱᱟ ᱥᱟᱶᱛᱮ ᱱᱚᱣᱟ ᱡᱷᱟᱲᱠᱷᱚᱸᱰ ᱨᱟᱡᱽ ᱟᱞᱟᱜᱽ ᱞᱟᱹᱜᱤᱫ ᱛᱮ ᱡᱟᱦᱟᱸ ᱟᱡᱟᱜ ᱮᱱᱮᱢ ᱥᱮ ᱛᱟᱦᱮᱸ ᱠᱟᱱᱟ, ᱡᱟᱦᱟᱸ ᱟᱡᱟᱜ ᱡᱟᱦᱟᱸ ᱛᱤᱱᱟᱹᱝ ᱜᱚᱲᱚ ᱥᱚᱯᱚᱦᱚᱫ ᱱᱚᱣᱟ ᱨᱮ ᱛᱟᱦᱮᱸ ᱠᱟᱱᱟ, ᱟᱵᱚ ᱵᱚᱱ ᱧᱮᱞ ᱟᱠᱟᱫ ᱜᱮᱭᱟ, ᱢᱤᱫᱴᱟᱝ ᱥᱚᱢᱚᱭ ᱛᱟᱦᱮᱸ ᱠᱟᱱᱟ ᱫᱤᱠᱩ ᱠᱚ ᱥᱮ ᱪᱷᱟᱹᱛᱤᱠ ᱠᱚ, ᱫᱤᱠᱩ ᱡᱟᱦᱟᱸ ᱵᱚᱱ ᱢᱮᱛᱟ ᱠᱚ ᱠᱟᱱᱟ, ᱩᱱᱠᱩ ᱟᱵᱚᱱ ᱟᱹᱫᱤᱵᱟᱹᱥᱤ ᱥᱟᱱᱛᱟᱞ ᱠᱚᱫᱚ ᱟᱵᱚ ᱜᱟᱹᱰᱤ ᱨᱮ ᱥᱤᱴ ᱨᱮᱦᱚᱸ ᱵᱟᱠᱚ ᱫᱩᱲᱩᱵ ᱦᱚᱪᱚ ᱟᱵᱚ ᱛᱟᱦᱮᱸᱱ᱾ ᱴᱷᱤᱠ ᱚᱱᱟ ᱴᱟᱭᱤᱢ ᱨᱮ ᱱᱩᱠᱤᱱ ᱥᱤᱵᱩ ᱥᱚᱨᱮᱱ JMM party ᱠᱤᱱ ᱜᱚᱴᱷᱚᱱ ᱞᱮᱫᱼᱟ ᱟᱨ ᱡᱷᱟᱲᱠᱷᱚᱸᱰ ᱨᱟᱡᱽ ᱨᱮᱠᱤᱱ ᱞᱟᱹᱭ ᱞᱮᱫ ᱛᱟᱦᱮᱱ ᱠᱤᱱ ᱡᱮ ᱡᱚᱛᱚ ᱥᱟᱱᱛᱟᱲ ᱱᱚᱰᱮᱧ ᱟᱹᱜᱩ ᱠᱚᱣᱟ, ᱮᱴᱟᱜ ᱥᱴᱮᱴ ᱠᱷᱚᱱ ᱦᱚᱸ, ᱠᱤᱱᱛᱩ ᱱᱚᱰᱮ ᱫᱤᱠᱩ ᱢᱤᱫᱴᱟᱝ ᱦᱚᱸ ᱵᱟᱹᱧ ᱫᱚᱦᱚ ᱠᱚᱣᱟ, ᱡᱚᱛᱚᱧ ᱞᱟᱜᱟ ᱪᱟᱵᱟ ᱠᱚᱣᱟ᱾ ᱱᱩᱱ ᱢᱟᱨᱟᱝ ᱠᱟᱛᱷᱟ ᱦᱚᱸᱠᱤᱱ ᱞᱟᱹᱭ ᱞᱮᱫᱼᱟ ᱟᱨ ᱩᱱ ᱥᱚᱢᱚᱭ ᱱᱚᱣᱟ ᱠᱚ ᱯᱩᱨᱟᱹ ᱛᱚᱞᱯᱟᱲ ᱞᱮᱱ ᱛᱟᱦᱮᱸᱱ᱾ ᱛᱚ ᱱᱚᱣᱟ ᱠᱷᱚᱵᱚᱨ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛ ᱯᱮ ᱞᱟᱹᱭᱟ᱾ ᱟᱨ ᱥᱤᱵᱩ ᱥᱚᱨᱮᱱ ᱤᱫᱤ ᱠᱟᱛᱮ ᱟᱯᱮᱭᱟᱜ ᱩᱭᱦᱟᱹᱨ ᱪᱮᱫ, ᱱᱤᱦᱟᱹᱛ ᱯᱮ ᱵᱟᱲᱟᱭ ᱦᱚᱪᱚᱧᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱵᱚᱱ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮ᱾